ᱟᱨ ᱜᱟᱛᱮ ᱠᱚ, ᱱᱚᱜᱼᱚᱭ ᱵᱟᱵᱟ ᱫᱟᱠᱟ ᱡᱚᱢᱮ ᱫᱩᱲᱩᱵ ᱟᱠᱟᱱᱟ, ᱛᱚ ᱧᱮᱞ ᱫᱟᱲᱮᱭᱟᱜ ᱠᱟᱱᱟ ᱯᱮ᱾ ᱟᱨ ᱵᱟᱵᱟ ᱠᱮᱢᱮᱨᱟ ᱥᱟᱢᱟᱝ ᱠᱚᱨᱮ ᱮᱠᱫᱚᱢ ᱵᱟᱭ ᱨᱚᱲᱟ ᱨᱚᱲ ᱛᱚ, ᱦᱮᱸᱥᱮ᱾ ᱛᱚ ᱥᱤᱨᱯ ᱧᱮᱯᱮᱞ ᱜᱮ ᱧᱮᱯᱮᱞᱚᱜ ᱯᱮ, ᱢᱤᱫᱴᱤᱡ ᱚᱱᱟ ᱢᱮᱢᱳᱨᱤ ᱞᱮᱠᱟ ᱫᱚᱦᱚᱭᱮᱫ ᱟᱹᱧ ᱱᱚᱣᱟ ᱫᱚ᱾ ᱟᱨ ᱧᱮᱞ ᱜᱮ ᱛᱤᱥ ᱠᱚᱛᱮ ᱵᱟᱵᱟ ᱨᱚᱲᱟᱭ ᱱᱟᱦᱟᱜ᱾ ᱛᱚ ᱱᱚᱣᱟ ᱫᱚ ᱟᱯᱮ ᱵᱞᱚᱜ ᱨᱮ ᱠᱚᱨᱟᱣ ᱠᱟᱛᱮ ᱧᱮᱞ᱾ ᱢᱮᱰᱟᱢ ᱱᱟᱜ ᱫᱟᱞ ᱢᱮᱭᱟ ᱯᱮ ᱱᱟᱜ, ᱴᱷᱮᱸᱜᱟ ᱢᱮ ᱱᱟᱜ᱾ ᱥᱟᱱᱟᱢ ᱠᱚᱜᱮ ᱡᱚᱦᱟᱨ, ᱛᱮᱦᱮᱧ ᱟᱨ ᱢᱤᱫᱴᱮᱱ ᱱᱟᱣᱟ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱱᱚᱛᱮ ᱨᱮ ᱦᱩᱭ ᱠᱤᱱ ᱨᱩᱴᱤ ᱫᱚ ᱛᱚ ᱫᱟᱲᱮᱭᱟᱜ ᱠᱟᱱᱟ, ᱱᱤᱛᱚᱜ ᱤᱧ ᱰᱷᱟᱯᱚᱱ ᱠᱟᱜᱼᱟ᱾ ᱟᱨ ᱵᱟᱠᱷᱟᱱ ᱱᱚᱰᱮ ᱫᱟᱜ ᱯᱩᱨᱟᱹ ᱡᱚᱨᱚᱜᱼᱟ᱾ ᱟᱨ ᱯᱩᱨᱟᱹ ᱡᱚᱢ ᱠᱟᱜ ᱠᱤᱱ ᱵᱤᱴᱤ ᱛᱤᱠᱤᱱ ᱫᱚ, ᱵᱟᱹᱵᱩ ᱡᱚᱢ ᱠᱮᱫᱟ, ᱵᱟᱥ ᱟᱞᱮ ᱱᱤᱛᱚᱜ ᱢᱮᱱᱟᱜ ᱞᱮᱭᱟ᱾ ᱯᱞᱟᱥᱴᱤᱠ ᱛᱮ ᱟᱹᱜᱩ ᱦᱩᱭᱩᱜᱼᱟ᱾ ᱟᱨ ᱱᱚᱛᱮ ᱱᱚᱜᱼᱚᱭ ᱵᱮᱱᱟᱣ ᱠᱟᱜ ᱟᱹᱧ᱾ ᱛᱮᱦᱮᱧ ᱫᱚ ᱪᱮᱫ ᱠᱚᱞᱮ ᱵᱟᱨᱭᱟ ᱵᱟᱨᱭᱟ ᱩᱛᱩ ᱵᱮᱱᱟᱣ ᱠᱟᱜᱼᱟ᱾ ᱛᱚ ᱱᱚᱜᱼᱚ ᱱᱚᱝᱠᱟᱱ ᱩᱛᱩ ᱤᱧ ᱫᱚ ᱡᱚᱢ ᱵᱮᱥ ᱵᱩᱡᱷᱟᱹᱜᱼᱟ, ᱞᱮᱠᱤᱱ ᱜᱟᱛᱮ ᱠᱚᱫᱚ ᱨᱟᱥᱮ ᱜᱮ ᱠᱩᱥᱤᱭᱟᱜᱼᱟ ᱠᱚ, ᱡᱚᱛᱚ ᱨᱟᱥᱮ ᱨᱟᱥᱮ ᱜᱮ ᱡᱚᱢ᱾ ᱱᱚᱜᱼᱚ ᱱᱟ ᱢᱤᱫᱴᱤᱡ ᱠᱟᱱᱟ, ᱱᱚᱣᱟ ᱫᱚ ᱟᱴᱟ ᱨᱮᱱᱟᱜ ᱯᱞᱟᱥᱴᱤᱠ ᱠᱟᱱᱟ ᱥᱮ, ᱱᱚᱣᱟ ᱜᱮ ᱱᱤᱛᱚᱜ ᱮᱢ᱾ ᱟᱨ ᱚᱱᱟ ᱯᱮᱯᱟᱨ ᱫᱚ ᱯᱩᱨᱟᱹ ᱤᱭᱟᱹᱜ ᱠᱟᱱᱟ, ᱞᱚᱦᱚᱫᱚᱜ ᱠᱟᱱᱟ ᱥᱮ ᱱᱚᱛᱮ᱾ ᱟᱨ ᱱᱚᱣᱟ ᱯᱩᱨᱟᱹ ᱞᱟᱛᱟᱨ ᱫᱚ ᱞᱩᱜᱽᱲᱤ ᱮᱢ ᱠᱟᱱᱟ, ᱤᱭᱟᱹᱜ ᱠᱟᱱ ᱜᱮ, ᱞᱮᱸᱡᱮᱨᱚᱜ ᱠᱟᱱ ᱜᱮ, ᱱᱚᱣᱟ ᱫᱚ ᱯᱞᱟᱥᱴᱤᱠ ᱠᱟᱱ ᱜᱮ ᱥᱮ᱾ ᱟᱨ ᱠᱤᱪᱮᱱ ᱠᱚ ᱯᱩᱨᱟᱹ ᱚᱡᱽᱨᱟ ᱜᱮ, ᱱᱚᱣᱟ ᱠᱚ ᱥᱟᱯᱷᱟᱭ ᱚᱠᱚᱭ ᱛᱮ᱾ ᱫᱟᱠᱟ ᱪᱚᱸᱫᱟ ᱠᱟᱱᱟ, ᱪᱟᱣᱞᱮᱧ ᱠᱷᱟᱸᱡᱚ ᱠᱟᱫᱟ, ᱚᱱᱟ ᱞᱟᱹᱜᱤᱫ ᱪᱟᱹᱴᱩ ᱠᱚᱛᱤᱧ ᱨᱟᱲᱮᱡ ᱮᱱᱟ ᱯᱟᱞᱮ᱾ ᱪᱟᱹᱴᱩ ᱦᱚᱸ ᱵᱷᱩᱜᱟᱹᱜ ᱤᱫᱤᱜ ᱠᱟᱱᱟ ᱱᱚᱛᱮ᱾ ᱪᱟᱹᱴᱩ ᱧᱟᱢ ᱠᱟᱱᱟ᱾ ᱟᱨ ᱱᱚᱛᱮ ᱨᱮ ᱫᱟᱜ ᱤᱧ ᱟᱹᱜᱩ ᱠᱟᱜᱼᱟ, ᱱᱚᱣᱟ ᱫᱟᱜ ᱞᱚᱞᱚᱜ ᱠᱟᱱᱟ᱾ ᱠᱟᱹᱴᱤᱡ ᱞᱚᱞᱚ ᱫᱟᱜ ᱤᱧ ᱧᱩᱭ ᱠᱟᱱᱟ᱾ ᱟᱨ ᱱᱩᱭ ᱪᱤᱠᱟᱹᱭᱮᱫᱼᱟᱭ, ᱡᱚᱢ ᱵᱤ ᱠᱟᱛᱮ ᱠᱟᱜᱚᱡᱽ ᱰᱷᱚᱸᱜᱟ ᱨᱮ ᱠᱷᱮᱞᱚᱜ ᱠᱟᱱᱟᱭ᱾ ᱪᱚᱞᱚ, ᱟᱨ ᱥᱮᱛᱟᱜ ᱠᱟᱱᱟ ᱤᱱᱠᱟᱹ ᱛᱟᱦᱮᱱᱟ᱾ ᱟᱨ ᱤᱧ ᱟᱴᱟ ᱯᱩᱨᱟᱹᱧ ᱤᱭᱟᱹ ᱠᱟᱜᱼᱟ᱾ ᱥᱚᱠᱛᱚ᱾ ᱟᱫᱚ ᱵᱟᱹᱧ ᱜᱤᱰᱤᱭᱟ, ᱱᱚᱝᱠᱟ ᱫᱚᱦᱚ ᱦᱩᱭᱩᱜᱼᱟ᱾ ᱜᱟᱯᱟ ᱥᱤᱯᱤ ᱢᱮᱥᱟᱧ ᱢᱮᱥᱮ, ᱜᱤᱰᱤᱡᱟᱜ ᱫᱚ᱾ ᱫᱟᱜ ᱞᱚᱞᱚ ᱧᱚᱜ ᱞᱮᱱ ᱜᱮ᱾ ᱪᱚᱞᱚ, ᱠᱤᱪᱮᱱ ᱨᱮᱱᱟᱜ ᱠᱟᱹᱢᱤ ᱫᱚ ᱪᱟᱵᱟᱭᱮᱱᱟ ᱢᱚᱴᱟᱢᱩᱴᱤ, ᱥᱮ ᱫᱟᱠᱟ ᱤᱥᱤᱱ ᱠᱷᱟᱱ ᱦᱩᱭᱮᱱᱟ᱾ ᱱᱤᱛᱚᱜ ᱫᱚ ᱡᱷᱟᱲᱩ ᱯᱚᱪᱷᱟ ᱠᱚ ᱵᱟᱹᱠᱤ ᱢᱮᱱᱟᱜᱼᱟ᱾ ᱨᱩᱴᱤ ᱫᱚ ᱟᱨ ᱡᱩᱢᱲᱤ ᱵᱟᱪᱪᱟ ᱡᱚᱢ ᱠᱮᱫᱼᱟ, ᱱᱩᱭ ᱦᱚᱨᱞᱤᱠᱥ ᱮᱢ ᱦᱩᱭᱩᱜᱼᱟ, ᱫᱟᱠᱟ ᱞᱚᱞᱚ ᱧᱚᱜ ᱦᱮᱸᱥᱮ, ᱞᱚᱞᱚ ᱧᱚᱜ ᱞᱮᱱ ᱜᱮ᱾ ᱪᱚᱞᱚ, ᱟᱨ ᱤᱧᱟᱹᱜ ᱵᱷᱤᱰᱤᱭᱳ ᱟᱯᱞᱳᱰ ᱦᱚᱸ ᱢᱮᱱᱟᱜᱼᱟ, ᱛᱚ ᱤᱧ ᱟᱯᱞᱳᱰᱟ 8:30 ᱦᱩᱭ ᱜᱮᱭᱟ᱾ ᱚᱱᱟ ᱢᱤᱫᱴᱤᱡ ᱠᱟᱹᱢᱤ ᱠᱟᱱᱟ᱾ ᱚᱱᱟ ᱱᱚᱝᱠᱟ ᱮᱢ ᱦᱩᱭᱩᱜᱼᱟ᱾ ᱪᱚᱞᱚ, ᱟᱨ ᱵᱟᱹᱵᱩ ᱦᱚᱨᱞᱤᱠᱥ ᱤᱧ ᱮᱢᱟᱫ ᱫᱮᱭᱟ ᱥᱮ᱾ ᱟᱨ ᱪᱚᱞᱚ, ᱤᱧ ᱱᱤᱛᱚᱜ ᱡᱚᱜ ᱡᱷᱟᱲᱩᱭ ᱞᱟᱹᱜᱤᱫ᱾ ᱟᱨ ᱢᱤᱫᱴᱤᱡ ᱠᱟᱛᱷᱟ ᱠᱚ ᱜᱟᱛᱮ ᱞᱟᱹᱭ, ᱟᱹᱰᱤ ᱫᱩᱠ ᱨᱮᱱᱟᱜ ᱠᱟᱛᱷᱟ᱾ ᱛᱚ ᱱᱚᱣᱟ ᱠᱚ ᱠᱟᱹᱢᱤ ᱦᱩᱭ ᱪᱟᱵᱟ ᱞᱮᱜᱮ ᱥᱮ᱾ ᱱᱤᱛᱚᱜ ᱵᱟᱡᱟᱜ ᱠᱟᱱᱟ ᱱᱚᱜᱼᱚᱭ 9ᱴᱟ ᱵᱟᱡᱟᱣ ᱜᱮᱭᱟ ᱥᱮ᱾ ᱟᱨ ᱡᱚᱜ ᱞᱮᱜᱤᱧ, ᱟᱨ ᱯᱚᱨᱮᱛᱮ ᱞᱟᱹᱭ ᱯᱮ ᱱᱟᱦᱟᱜ᱾ ᱟᱨ ᱱᱚᱜᱼᱚ ᱱᱚᱝᱠᱟ ᱫᱮᱥ ᱫᱮᱥ ᱠᱟᱹᱢᱤ ᱜᱮ ᱵᱟᱝ ᱪᱟᱵᱟᱜᱼᱟ, ᱦᱟᱱᱟ ᱱᱚᱣᱟ ᱠᱟᱹᱢᱤ᱾ ᱥᱮᱛᱟᱜ ᱵᱷᱤᱰᱤᱭᱳ ᱟᱯᱞᱳᱰ ᱵᱟᱹᱧ ᱫᱟᱲᱮᱭᱟᱜᱼᱟ ᱴᱟᱭᱤᱢ ᱨᱮ, ᱚᱱᱟ ᱞᱟᱹᱜᱤᱫ᱾ ᱪᱚᱞᱚ ᱱᱤᱛᱚᱜ ᱱᱚᱰᱮ ᱜᱤᱧ ᱫᱚᱦᱚ ᱠᱟᱜᱼᱟ᱾ ᱟᱨ ᱪᱮᱠᱟ ᱚᱞᱚᱜ ᱞᱟᱜᱟᱱᱟᱢ? ᱦᱮᱸ, ᱚᱞᱚᱜ ᱞᱟᱜᱟᱱᱟᱢ? ᱦᱮᱸ᱾ ᱚ, ᱪᱚᱞᱚ, ᱡᱚᱲ ᱡᱚᱲ ᱤᱧ ᱞᱟᱹᱭᱟᱢᱟ, ᱦᱮᱸ ᱥᱮ, ᱚᱞᱚᱜ ᱦᱟᱛᱟᱲ ᱢᱮ᱾ ᱟᱨ ᱩᱥᱠᱮ ᱵᱟᱫ ᱱᱟᱜ ᱤᱧ ᱠᱟᱹᱢᱤ ᱠᱚ ᱪᱟᱵᱟ ᱞᱮᱠᱷᱟᱱ ᱢᱟᱞᱤᱧ ᱱᱟᱜ ᱵᱞᱚᱜ ᱵᱷᱤᱰᱤᱭᱳ ᱠᱚᱞᱤᱧ ᱧᱮᱞᱟ, ᱦᱮᱸ ᱥᱮ᱾ ᱢᱟᱱᱮ ᱱᱟᱥᱛᱟ ᱱᱟᱥᱛᱟ ᱵᱞᱚᱜ ᱵᱷᱤᱰᱤᱭᱳ ᱠᱚ ᱧᱮᱞ ᱦᱩᱭᱩᱜᱼᱟ, ᱦᱮᱸ ᱥᱮ᱾ हम हॉर्लिक्स पियेंगे अभी। नाश्ता तो खा लिया। ᱫᱩ ᱧᱩ ᱢᱮ, ᱴᱷᱟᱱᱰᱟᱭᱮᱱᱟ ᱯᱟᱞᱮᱱ ᱫᱩ᱾ ᱫᱩ, ᱴᱷᱟᱱᱰᱟᱭᱮᱱᱟ᱾ ᱟᱨ ᱤᱭᱟᱹ ᱜᱤᱧ ᱵᱩᱡᱷᱟᱹᱣᱮᱫ ᱛᱟᱦᱮᱸᱫ, ᱪᱮᱫ ᱞᱟᱹᱭᱟ ᱠᱚ ᱚᱱᱟ, ᱯᱩᱨᱟᱹ ᱠᱚᱢᱡᱳᱨ ᱴᱟᱭᱤᱯ ᱜᱮ᱾ ᱦᱚᱞᱟ ᱚᱱᱟ ᱧᱩ ᱠᱟᱜ ᱤᱧ ᱜᱚᱨᱚᱢ ᱫᱟᱜ ᱨᱮ ᱞᱟᱜᱟᱣ ᱠᱟᱛᱮ, ᱥᱮ ᱩᱥᱠᱮ ᱵᱟᱫ ᱫᱚ ᱯᱩᱨᱟᱹ ᱰᱤᱥᱮᱱᱴᱨᱤ ᱧᱟᱢ ᱠᱤᱫᱤᱧᱟ᱾ ᱯᱩᱨᱟᱹ ᱚᱰᱚᱠ ᱚᱰᱚᱠ ᱛᱟᱦᱮᱸ, ᱩᱥᱠᱮ ᱵᱟᱫ ᱚᱰᱚᱠ ᱧᱟᱢ ᱠᱤᱫᱤᱧᱟ, ᱚᱰᱚᱠ ᱚᱰᱚᱠᱚᱜ ᱠᱟᱹᱱᱟᱹᱧ᱾ ᱛᱚ ᱯᱮ ᱫᱷᱟᱣ ᱦᱚᱞᱟ ᱛᱤᱱᱟᱹᱜ ᱤᱧ ᱪᱟᱞᱟᱣ ᱠᱟᱱᱟ, ᱛᱮᱦᱮᱧ ᱵᱟᱨ ᱫᱷᱟᱣ ᱤᱧ ᱪᱟᱞᱟᱣ ᱮᱱᱟ, ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱟᱨ ᱨᱩᱴᱤ ᱵᱮᱱᱟᱣ ᱩᱱᱟᱹᱜ ᱰᱷᱮᱨ ᱥᱮ, ᱯᱩᱨᱟᱹ 20 ᱩᱛᱟᱹᱨ ᱨᱩᱴᱤᱧ ᱵᱮᱱᱟᱣ ᱩᱛᱟᱹᱨ, ᱛᱤᱸᱜᱩ ᱛᱤᱸᱜᱩ ᱛᱮ ᱞᱟᱸᱜᱟ ᱩᱛᱟᱹᱨᱚᱜ ᱟᱹᱧ᱾ ᱢᱟᱱᱮ 3 ᱜᱷᱚᱱᱴᱟ ᱯᱩᱨᱟᱹ ᱛᱤᱸᱜᱩ ᱨᱮᱜᱤᱧ ᱛᱟᱦᱮᱱᱟ᱾ ᱛᱚ ᱩᱛᱩ, ᱨᱩᱴᱤ, ᱚᱱᱠᱟ ᱜᱮ ᱵᱟᱨᱭᱟ ᱯᱮᱭᱟᱧ ᱩᱛᱩᱭ ᱠᱷᱟᱱ ᱢᱟ 3 ᱜᱷᱚᱱᱴᱟ ᱯᱟᱠᱠᱟ᱾ ᱟᱨ ᱵᱟᱠᱷᱟᱱ ᱫᱚ 2.5 ᱜᱷᱚᱱᱴᱟ, 2 ᱜᱷᱚᱱᱴᱟ ᱛᱤᱸᱜᱩ ᱨᱮᱜᱮ ᱛᱟᱦᱮᱱᱟ, ᱩᱥᱠᱮ ᱫᱟᱠᱟ ᱪᱚᱸᱫᱟ ᱠᱟᱜ ᱟᱹᱧ, ᱚᱱᱠᱟ ᱜᱮ ᱡᱟᱦᱟᱱᱟᱜ ᱠᱟᱹᱢᱤ ᱵᱟᱲᱟᱭ᱾ ᱛᱟᱦᱞᱮ ᱯᱟᱣᱟᱨ ᱦᱚᱸ ᱪᱟᱞᱟᱣ ᱮᱱᱟ, ᱱᱤᱛᱚᱜ ᱡᱚᱜ ᱟᱹᱧ ᱧᱩᱛ ᱨᱮᱜᱮ᱾ ᱪᱚᱞᱚ, ᱡᱚᱜ ᱦᱩᱭᱩᱜᱼᱟ ᱧᱩᱛ ᱨᱮᱜᱮ᱾ तुम बच गया। हाँ। ᱟᱨ ᱢᱤᱫᱴᱤᱡ ᱨᱟᱱᱤᱧ ᱛᱮᱭᱟᱨᱮᱫᱼᱟ᱾ ᱟᱨ ᱜᱟᱛᱮ ᱠᱚ, ᱱᱚᱜᱼᱚᱭ ᱱᱚᱣᱟ ᱠᱷᱟᱹᱞᱤ ᱜᱤᱞᱟᱹᱥ ᱠᱟᱱᱟ, ᱛᱚ ᱱᱚᱣᱟ ᱨᱮ ᱢᱤᱫᱴᱤᱡ ᱨᱟᱱᱤᱧ ᱛᱮᱭᱟᱨᱮᱫᱼᱟ᱾ ᱟᱨ ᱨᱟᱱ ᱪᱮᱫ ᱦᱩᱭᱱᱟ, ᱞᱩᱡᱽ ᱢᱳᱥᱚᱱ ᱧᱟᱢ ᱟᱠᱟᱫ ᱞᱮᱭᱟ, ᱛᱚ ᱚᱱᱟ ᱫᱚ ᱫᱮᱥᱤ ᱨᱟᱱ ᱜᱮᱭᱟ᱾ ᱟᱨ ᱵᱮᱥᱤ ᱤᱧ ᱥᱮ ᱨᱟᱱ ᱠᱚ ᱵᱟᱝ ᱡᱚᱢ ᱥᱟᱱᱟᱧ, ᱛᱚ ᱱᱚᱜᱼᱚᱭ ᱟᱨ 1 ᱪᱟᱢᱚᱪ ᱟᱫᱷᱟ ᱪᱤᱱᱤ ᱮᱢᱮᱜᱼᱟ ᱥᱮ᱾ मेरे को भी दो चीनी। ᱟᱨ ᱱᱚᱣᱟ ᱨᱮ ᱱᱚᱜᱼᱚᱭ 1 ᱜᱤᱞᱟᱹᱥ ᱠᱚ ᱫᱟᱜ ᱦᱮᱸ ᱥᱮ, ᱨᱮᱭᱟᱲ ᱫᱟᱜ ᱠᱟᱱᱟ, ᱛᱚ ᱨᱮᱭᱟᱲ ᱫᱟᱜ ᱵᱟᱝ ᱧᱩ ᱫᱚᱨᱠᱟᱨ᱾ ᱟᱨ ᱦᱚᱲᱢᱚ ᱛᱤᱧ ᱯᱟᱞᱮ ᱜᱚᱨᱚᱢ ᱮᱱᱟ ᱥᱮ, ᱤᱱᱟᱹ ᱦᱤᱞᱳᱜ ᱪᱮᱫ ᱪᱤᱠᱟᱹᱭᱮᱱᱟ, ᱚᱱᱮ ᱟᱞᱚ ᱥᱮ ᱪᱤᱠᱟᱹᱧ, ᱡᱟᱞᱡᱤᱨᱟᱹ ᱧᱩ ᱠᱮᱜᱼᱟ ᱚᱱᱟ ᱜᱚᱨᱚᱢ ᱫᱟᱜ ᱨᱮ ᱥᱮ, ᱮᱱᱠᱷᱟᱱ ᱫᱚ ᱯᱩᱨᱟᱹ ᱛᱤᱧ ᱦᱚᱲᱢᱚ ᱜᱚᱨᱚᱢ ᱮᱱᱟ᱾ ᱟᱨ ᱚᱱᱟ ᱦᱚᱸ ᱚᱱᱟ ᱴᱚᱠ ᱴᱚᱠ ᱵᱩᱡᱷᱟᱹᱜ ᱠᱷᱟᱹᱛᱤᱨ ᱤᱧ ᱧᱩ ᱠᱮᱜᱼᱟ᱾ ᱚᱱᱟ ᱫᱟᱜ ᱪᱤᱱᱤ ᱫᱟᱜ ᱤᱭᱟᱹ ᱞᱮᱠᱷᱟᱱ ᱛᱟᱭᱚᱢ ᱴᱷᱟᱱᱰᱟᱜᱼᱟ, ᱭᱟ ᱛᱚ ᱫᱟᱹᱦᱤ ᱠᱚ ᱧᱩ ᱞᱮᱠᱷᱟᱱ ᱦᱚᱸ ᱴᱷᱟᱱᱰᱟᱜᱼᱟ ᱥᱮ᱾ ᱛᱚ ᱫᱚ ᱛᱤᱱ ᱵᱟᱨ ᱦᱩᱭᱩᱜ ᱠᱟᱱᱟ ᱚᱱᱟ ᱞᱟᱹᱜᱤᱫ᱾ ᱟᱨ ᱟᱵᱚᱣᱟᱜ ᱦᱚᱲᱢᱚ ᱪᱮᱫ ᱞᱟᱹᱭ ᱜᱟᱛᱮ ᱠᱚ, ᱢᱮᱥᱤᱱ ᱠᱟᱱᱟ, ᱢᱮᱥᱤᱱ ᱠᱟᱱᱟ ᱥᱮ᱾ ᱛᱚ ᱱᱚᱣᱟ ᱫᱚ ᱡᱟᱦᱟᱸ ᱞᱮᱠᱟ ᱟᱢ ᱛᱤᱱᱟᱹᱜ ᱴᱷᱤᱠ ᱫᱚᱦᱚᱭᱟᱢ, ᱚᱱᱠᱟ ᱜᱮ ᱦᱚᱲᱢᱚ ᱛᱟᱦᱮᱱᱟ᱾ ᱟᱨ ᱠᱟᱹᱴᱤᱡ ᱫᱷᱟᱣ ᱚᱜᱚᱲ ᱵᱤᱜᱚᱲ ᱟᱠᱟᱫ ᱠᱷᱟᱱ ᱫᱚ, ᱮᱱᱠᱷᱟᱱ ᱫᱚ ᱦᱟᱱᱟ ᱱᱚᱣᱟ ᱠᱷᱟᱨᱟᱯᱚᱜᱼᱟ᱾ ᱥᱮ ᱪᱮᱫ ᱞᱮᱠᱟ ᱢᱮᱥᱤᱱ ᱚᱱᱠᱟ ᱜᱮ᱾ ᱛᱚ ᱫᱟᱹᱦᱤ ᱦᱚᱸ ᱵᱟᱹᱧ ᱧᱩ ᱫᱚᱨᱠᱟᱨ, ᱫᱚᱠᱟᱱ ᱫᱚᱢᱮ ᱰᱷᱮᱨ ᱢᱮᱱᱟᱜᱼᱟ ᱥᱮ, ᱛᱚ ᱚᱱᱟ ᱫᱚ ᱱᱚᱣᱟ ᱜᱮ ᱦᱚᱲᱢᱚ ᱴᱷᱟᱱᱰᱟᱭᱟ᱾ ᱟᱨ ᱱᱚᱝᱠᱟ ᱱᱚᱨᱢᱟᱞᱟᱜ ᱠᱚᱫᱚ ᱤᱧ ᱱᱚᱣᱟ ᱠᱚᱜᱮ ᱛᱮ ᱪᱟᱵᱟᱜᱼᱟ ᱥᱮ, ᱡᱟᱦᱟᱸ ᱴᱷᱟᱱᱰᱟ ᱴᱷᱟᱱᱰᱟ ᱡᱤᱱᱤᱥ ᱠᱚ ᱧᱩᱭᱟᱹᱧ ᱭᱟ ᱛᱚ ᱡᱚᱢ ᱞᱮᱠᱷᱟᱱ ᱜᱮ ᱪᱟᱵᱟᱜᱼᱟ᱾ ᱨᱟᱱ ᱠᱚᱫᱚ ᱩᱱᱟᱹᱜ ᱞᱟᱜᱮ ᱤᱧ ᱫᱚ ᱵᱟᱹᱧ ᱤᱭᱩᱡᱟ ᱥᱮ᱾ ᱪᱚᱞᱚ ᱛᱚᱵᱮ ᱱᱤᱛᱚᱜ ᱱᱚᱣᱟ ᱯᱩᱨᱟᱹ ᱜᱚᱞᱟ ᱪᱟᱵᱟᱭᱮᱱᱟ, ᱜᱚᱞᱟᱭᱮᱱᱟ᱾ ᱪᱚᱞᱚ ᱱᱤᱛᱚᱜ ᱱᱚᱣᱟ ᱧᱩ ᱞᱮᱜᱮ ᱵᱚᱱ᱾ ᱟᱨ ᱱᱚᱜᱼᱚᱭ ᱛᱟᱹᱨᱤᱡ ᱱᱚᱣᱟ ᱜᱮ ᱱᱤᱛᱚᱜ ᱧᱩ ᱦᱩᱭᱩᱜ ᱠᱟᱱᱟ᱾ ᱦᱮᱲᱮᱢ ᱜᱮ ᱴᱷᱟᱱᱰᱟᱜᱼᱟ᱾ ᱟᱨ ᱩᱥᱠᱮ ᱵᱟᱫ ᱯᱚᱨᱮ ᱛᱮ ᱨᱩᱴᱤ ᱡᱚᱢ ᱦᱩᱭᱩᱜᱼᱟ, ᱱᱟᱥᱛᱟ ᱦᱩᱭᱩᱜᱼᱟ ᱩᱥᱠᱮ ᱵᱟᱫ᱾ ᱩᱱᱤ ᱜᱤᱫᱽᱨᱟᱹ ᱦᱚᱯᱚᱱ ᱧᱮᱞᱮ ᱯᱮ, ᱢᱳᱵᱟᱭᱤᱞ ᱵᱟᱨᱮ ᱛᱮ ᱠᱟᱱ ᱠᱷᱟᱱ ᱨᱟᱜᱮᱜᱼᱟᱭ᱾ ᱤᱧ ᱫᱚᱧ ᱱᱟᱥᱛᱟᱜ ᱠᱟᱱᱟ, ᱨᱩᱴᱤᱧ ᱡᱚᱢᱮᱫᱼᱟ᱾ ᱱᱚᱜᱼᱚᱭ ᱠᱟᱨᱴᱩᱱ ᱵᱟᱝ ᱧᱮᱞ ᱠᱟᱛᱮ ᱪᱮᱫ ᱞᱮᱠᱟ ᱥᱟᱠᱟᱞᱮ ᱵᱮᱱᱟᱣᱮᱫᱼᱟ᱾ ᱣᱟ᱾ ᱛᱮᱦᱮᱧ ᱫᱚ ᱯᱩᱨᱟᱹ MB ᱪᱟᱵᱟᱭᱮᱱᱟ, ᱥᱳᱱᱟ ᱞᱩᱱ ᱵᱟᱞᱮ ᱧᱮᱞᱮᱫᱼᱟ᱾ ᱵᱟᱠᱷᱟᱱ ᱟᱫᱷᱟ ᱜᱷᱚᱱᱴᱟ, 1 ᱜᱷᱚᱱᱴᱟ ᱫᱮᱠᱷᱟᱣ ᱜᱮᱭᱟᱞᱮ ᱥᱮ, ᱦᱳᱢᱵᱟ ᱠᱚ ᱵᱮᱱᱟᱣ ᱠᱟᱛᱮ᱾ ᱦᱳᱢᱵᱟ ᱠᱚ ᱛᱮᱭᱟᱨ ᱠᱮᱫᱼᱟ, ᱢᱮᱫ ᱫᱟᱜ ᱠᱚ ᱛᱟᱭ ᱡᱚᱨᱚ ᱩᱛᱟᱹᱨᱚᱜ ᱠᱟᱱᱟ, ᱧᱮᱞ ᱯᱮ᱾ ᱠᱟᱨᱴᱩᱱ ᱠᱷᱟᱹᱛᱤᱨ ᱛᱟᱞᱮ᱾ ᱟᱨ ᱟᱹᱞᱤᱧ ᱱᱤᱛᱚᱜ ᱫᱚ ᱩᱢ ᱵᱟᱲᱟᱭᱮᱱᱟᱞᱤᱧ ᱦᱮᱸ ᱥᱮ, ᱱᱤᱛᱚᱜ 1ᱴᱟ ᱥᱟᱲᱮ ᱠᱟᱨᱮ ᱩᱢ ᱵᱟᱲᱟ ᱦᱩᱭᱮᱱᱟ, ᱟᱨ ᱫᱟᱠᱟ ᱱᱟᱜ ᱠᱤᱪᱷᱩ ᱜᱷᱟᱹᱲᱤᱡ ᱡᱚᱢ ᱦᱩᱭᱩᱜᱼᱟ᱾ ᱟᱨ ᱥᱤᱛᱩᱝ ᱮᱫᱟᱭ, ᱥᱤᱛᱩᱝ ᱫᱟᱭ ᱥᱮ ᱫᱚᱢᱮ ᱥᱤᱛᱩᱝ᱾ ᱟᱨ ᱱᱩᱭ ᱛᱚ ᱫᱟᱠᱟᱭ ᱡᱚᱢ ᱟᱠᱟᱫᱼᱟ᱾ ᱫᱟᱠᱟᱢ ᱡᱚᱢ ᱠᱮᱜᱼᱟ? ᱦᱳᱭ᱾ ᱦᱮᱸ? ᱦᱳᱭ᱾ ᱪᱮᱫ ᱩᱛᱩ ᱥᱟᱞᱟᱜ? ᱯᱟᱯᱚᱲ ᱩᱛᱩ᱾ ᱯᱟᱯᱚᱲ ᱩᱛᱩ ᱥᱟᱞᱟᱜ ᱜᱮ ᱟᱨ ᱱᱩᱭ ᱫᱚ ᱨᱟᱥᱮ᱾ ᱟᱨ ᱱᱩᱠᱩ ᱥᱤᱢ ᱠᱚ ᱫᱟᱬᱟ ᱵᱟᱲᱟᱭ ᱠᱟᱱᱟ, ᱥᱮᱛᱟ ᱦᱤᱡᱩᱜ ᱠᱟᱱᱟ ᱠᱚ ᱚᱱᱛᱮ ᱠᱷᱚᱱ᱾ ᱛᱚ ᱥᱤᱛᱩᱝ ᱮᱫᱟᱭ ᱠᱷᱟᱱ ᱦᱚᱞᱟ ᱜᱮ ᱫᱚᱢᱮ ᱫᱟᱜ ᱠᱟᱛᱮ ᱫᱚ ᱫᱟᱜ ᱠᱚᱫᱚ ᱵᱟᱹᱱᱩᱜᱼᱟ, ᱥᱮᱛᱟᱜ ᱠᱷᱚᱱ ᱫᱟᱜ ᱵᱟᱹᱱᱩᱜᱼᱟ ᱛᱮᱦᱮᱧ ᱫᱚ᱾ ᱟᱨ ᱱᱚᱜᱼᱚᱭ ᱥᱤᱛᱩᱝ ᱮᱫᱟᱭ ᱟᱨ ᱱᱤᱛᱚᱜ ᱫᱚ ᱨᱤᱢᱤᱞ ᱧᱚᱜ ᱟᱫᱚ ᱱᱚᱝᱠᱟ ᱱᱚᱜᱼᱚᱭ ᱱᱚᱰᱮ ᱞᱩᱜᱽᱲᱤ ᱞᱤᱧ ᱛᱟᱥᱮ ᱟᱠᱟᱫᱼᱟ, ᱦᱩᱲᱩ ᱞᱩᱠᱩ ᱞᱮᱠᱟ ᱞᱤᱧ ᱞᱩᱜᱽᱲᱤ ᱛᱟᱥᱮ ᱟᱠᱟᱫᱼᱟ, ᱞᱟᱛᱟᱨ ᱨᱮ ᱪᱮᱛᱟᱱ ᱨᱮ, ᱛᱚ ᱱᱚᱣᱟ ᱠᱚ ᱧᱮᱞ ᱦᱩᱭᱩᱜ ᱠᱟᱱᱟ᱾ ᱟᱨ ᱯᱟᱥᱮᱡ ᱦᱤᱡᱩᱜ ᱮᱢᱟᱱᱟᱜᱼᱟ ᱦᱮᱸ ᱥᱮ, ᱥᱤᱛᱩᱝ ᱫᱚ ᱥᱤᱛᱩᱝ ᱮᱫ ᱛᱮᱦᱮᱧ ᱫᱚ ᱨᱤᱢᱤᱞ ᱦᱚᱸ ᱨᱤᱢᱤᱞ ᱮᱫᱟᱭ᱾ ᱟᱨ ᱪᱮᱛᱟᱱ ᱠᱚᱨᱮ ᱛᱮᱦᱮᱧ ᱫᱚ ᱠᱷᱟᱱᱛᱟ ᱠᱚ ᱱᱚᱜᱼᱚᱭ ᱛᱟᱥᱮ ᱟᱠᱟᱫᱼᱟ᱾ ᱥᱮ ᱟᱭᱳ ᱞᱩᱜᱽᱲᱤ ᱛᱟᱥᱮ ᱟᱠᱟᱫ ᱚᱱᱟ ᱪᱮᱛᱟᱱ ᱨᱮᱜᱮ ᱛᱟᱥᱮ ᱟᱠᱟᱫ, ᱚᱱᱟ ᱪᱷᱟᱫᱽ ᱥᱮᱫ ᱛᱟᱥᱮ᱾ ᱟᱨ ᱱᱩᱭ ᱫᱚ ᱨᱤᱢᱤᱞ ᱟᱠᱟᱫ ᱠᱷᱟᱱ ᱪᱮᱫ ᱞᱮᱠᱟ ᱫᱟᱹᱲ ᱵᱟᱲᱟᱭ ᱠᱟᱱᱟ ᱜᱚᱴᱟ᱾ ᱟᱨ ᱥᱤᱢ ᱠᱚ ᱵᱚᱛᱚᱨ ᱮᱱᱟ ᱠᱚ, ᱚᱱᱛᱮ ᱩᱱᱤ ᱥᱮᱛᱟ ᱦᱮᱡ ᱞᱮᱱ ᱫᱚ ᱵᱚᱛᱚᱨ ᱮᱱᱟ ᱠᱚ, ᱚᱱᱟᱛᱮ ᱱᱚᱛᱮ ᱠᱚ ᱦᱮᱡ ᱮᱱᱟ᱾ ᱠᱚᱭᱚᱜ ᱵᱟᱲᱟᱭᱮᱫ ᱠᱚ, ᱵᱚᱛᱚᱨ ᱵᱟᱠᱚ, ᱜᱚᱴᱟ ᱫᱤᱱ ᱚᱱᱛᱮ ᱫᱚᱠᱚ ᱛᱟᱦᱮᱱᱟ ᱠᱷᱟᱹᱞᱤ᱾ ᱜᱚᱴᱟ ᱫᱤᱱ ᱫᱷᱟᱨᱟ ᱠᱚ ᱛᱟᱦᱮᱱᱟ᱾ ᱥᱤᱛᱩᱝ ᱡᱚᱠᱷᱚᱡ ᱜᱮ ᱥᱮ ᱟᱲᱟᱜ ᱞᱤᱧ ᱠᱷᱟᱹᱲ ᱠᱟᱠᱚᱣᱟ ᱛᱚ 12ᱴᱟ ᱨᱮ ᱥᱮ᱾ ᱱᱤᱛᱚᱜ ᱫᱚ ᱚᱱᱮ ᱫᱟᱜᱮᱜᱼᱟᱭ, ᱨᱤᱢᱤᱞ ᱠᱟᱱᱟ, ᱜᱚᱴᱟ ᱫᱤᱱ ᱚᱱᱛᱮ ᱪᱟᱞᱟᱣ ᱮᱱᱟ᱾ ᱩᱱᱤ ᱚᱱᱛᱮ ᱠᱷᱚᱡ ᱛᱤᱨᱮ ᱦᱤᱡᱩᱜ, ᱩᱥᱠᱮ ᱵᱟᱫ ᱫᱟᱠᱟ ᱡᱚᱢ ᱦᱩᱭᱩᱜᱼᱟ᱾ ᱦᱟᱱᱛᱮ ᱪᱮᱫ ᱠᱚ ᱞᱟᱹᱭᱟ, ᱵᱟᱹᱫᱽ ᱥᱮᱫ ᱪᱟᱞᱟᱣ ᱟᱠᱟᱱᱟᱭ᱾ ᱱᱤᱛᱚᱜ ᱵᱮᱲᱟ ᱵᱟᱹᱫᱽ ᱥᱮᱫ ᱪᱟᱞᱟᱜᱼᱟ᱾ ᱱᱚᱜᱼᱚᱭ ᱪᱮᱫ ᱞᱮᱠᱟ ᱥᱤᱛᱩᱝ ᱠᱮᱜᱼᱟᱭ᱾ ᱚᱱᱮ ᱚᱱᱠᱟ ᱥᱤᱢ ᱦᱟᱱᱛᱮ ᱫᱷᱟᱨᱮ ᱠᱚ ᱪᱟᱞᱟᱜ ᱠᱟᱱᱟ᱾ ᱦᱟᱱᱛᱮ ᱫᱷᱟᱨᱮ ᱠᱚ ᱪᱟᱞᱟᱣ ᱠᱟᱱᱟ᱾ ᱵᱚᱛᱚᱨ ᱵᱟᱠᱚ ᱵᱚᱛᱚᱨᱟ᱾ ᱢᱤᱫ ᱫᱷᱟᱣ ᱠᱷᱟᱱ ᱡᱚᱛᱚ ᱠᱷᱚᱡ ᱡᱟᱨᱣᱟᱭᱮᱱᱟ ᱠᱚ ᱱᱩᱠᱩ᱾ ᱥᱤᱢ ᱵᱚᱛᱚᱨ ᱵᱟᱠᱚ ᱵᱚᱛᱚᱨᱟ᱾ ᱥᱮᱛᱟ ᱦᱤᱡᱩᱜ ᱠᱟᱱᱟ ᱠᱚ, ᱪᱟᱠᱚᱜ ᱠᱟᱱᱟ ᱠᱚ, ᱵᱚᱛᱚᱨ ᱵᱟᱠᱚ ᱵᱚᱛᱚᱨᱟ᱾ ᱱᱩᱭ ᱛᱟᱨᱮ ᱱᱚᱜᱼᱚ ᱱᱚᱸᱰᱮ ᱢᱤᱦᱩ ᱠᱚ ᱛᱚᱞ ᱟᱠᱟᱫᱮ, ᱱᱩᱭ ᱜᱮ ᱣᱟ ᱣᱟ ᱨᱟᱜᱮᱜᱼᱟᱭ᱾ ᱟᱡ ᱟᱭᱳ ᱫᱚ ᱦᱟᱱᱛᱮ ᱨᱮ ᱯᱟᱞᱮ ᱢᱮᱱᱟᱭ, ᱱᱚᱰᱮ ᱠᱚ ᱛᱚᱞ ᱟᱠᱟᱫ᱾ ᱪᱮᱫ ᱞᱮᱠᱟ ᱪᱟᱨᱟᱠ ᱪᱟᱨᱟᱠ ᱥᱤᱛᱩᱝ ᱟᱠᱟᱫ, ᱟᱹᱰᱤ ᱥᱚᱠᱛᱚ ᱥᱤᱛᱩᱝ ᱟᱠᱟᱫ, ᱚᱠᱚᱭ ᱢᱮᱱᱟ ᱡᱟᱹᱯᱩᱫᱮᱜᱼᱟᱭ᱾ ᱫᱚᱢᱮ ᱥᱚᱠᱛᱚ ᱥᱤᱛᱩᱝ ᱟᱠᱟᱫ, ᱪᱟᱨᱟᱠ ᱪᱟᱨᱟᱠ᱾ ᱟᱨ ᱞᱩᱜᱽᱲᱤ ᱫᱚᱲᱦᱟ ᱞᱤᱧ ᱚᱰᱚᱠ ᱠᱟᱜ ᱱᱟ᱾ ᱟᱨ ᱜᱟᱛᱮ ᱠᱚ, ᱱᱚᱜᱼᱚᱭ ᱵᱟᱵᱟ ᱫᱟᱠᱟ ᱡᱚᱢᱮ ᱫᱩᱲᱩᱵ ᱟᱠᱟᱱᱟ, ᱛᱚ ᱧᱮᱞ ᱫᱟᱲᱮᱭᱟᱜ ᱠᱟᱱᱟ ᱯᱮ᱾ ᱟᱨ ᱵᱟᱵᱟ ᱠᱮᱢᱮᱨᱟ ᱥᱟᱢᱟᱝ ᱠᱚᱨᱮ ᱮᱠᱫᱚᱢ ᱵᱟᱭ ᱨᱚᱲᱟ, ᱨᱚᱲ ᱛᱚ ᱦᱮᱸᱥᱮ᱾ ᱛᱚ ᱥᱤᱨᱯ ᱧᱮᱯᱮᱞ ᱜᱮ ᱧᱮᱯᱮᱞᱚᱜ ᱯᱮ, ᱢᱤᱫᱴᱤᱡ ᱚᱱᱟ ᱢᱮᱢᱳᱨᱤ ᱞᱮᱠᱟ ᱫᱚᱦᱚᱭᱮᱫ ᱟᱹᱧ ᱱᱚᱣᱟ ᱫᱚ᱾ ᱟᱨ ᱧᱮᱞ ᱵᱤᱱ ᱛᱤᱥ ᱠᱚᱛᱮ ᱵᱟᱵᱟ ᱨᱚᱲᱟᱭ ᱱᱟᱦᱟᱜ᱾ ᱛᱚ ᱱᱚᱣᱟ ᱟᱯᱮ ᱧᱮᱞ ᱫᱟᱲᱮᱭᱟᱜ ᱠᱟᱱᱟ ᱯᱮ ᱥᱮ᱾ ᱟᱨ ᱵᱟᱵᱟ ᱨᱤᱭᱮᱠᱥᱚᱱ ᱴᱟᱭᱤᱯ ᱯᱮ ᱧᱮᱞ ᱯᱮ, ᱵᱟᱥ ᱱᱚᱝᱠᱟ ᱜᱮ ᱛᱟᱦᱮᱱᱟ ᱵᱟᱵᱟ᱾ ᱛᱤᱨᱮᱢ ᱛᱮᱭᱟᱨᱟ ᱦᱳᱢᱣᱟᱨᱠ? ᱦᱳᱢᱣᱟᱨᱠ ᱛᱤᱨᱮᱢ ᱛᱮᱭᱟᱨᱟ? अभी नहीं, हम ड्राइंग बनाए हैं सब में। ᱦᱮᱸ? उसमें हम ड्राइंग बनाए हैं। ᱢᱮᱰᱟᱢ ᱱᱟᱜ ᱫᱟᱞ ᱢᱮᱭᱟ ᱯᱮ ᱱᱟᱜ, ᱴᱷᱮᱸᱜᱟ ᱢᱮᱭᱟ ᱱᱟᱜ᱾ ᱪᱩᱯ, ᱪᱩᱯ, ᱪᱩᱯ᱾ ᱚᱱᱟ ᱫᱟᱠᱟ ᱡᱚᱢ ᱵᱚᱞᱚ ᱵᱚᱞᱚ ᱦᱩᱭᱩᱜ ᱠᱟᱱᱟ, ᱚᱱᱠᱟ ᱯᱩᱨᱟᱹ ᱧᱩᱛ ᱨᱮᱜᱮ ᱡᱚᱢ ᱦᱩᱭᱩᱜᱼᱟ ᱥᱮ? ᱧᱮᱞ ᱵᱟᱝ ᱧᱟᱢᱚᱜ ᱠᱟᱱᱟ ᱧᱩᱛ ᱨᱮ᱾ ᱰᱨᱚᱭᱤᱝ ᱞᱤᱠᱷᱟ ᱦᱟᱭ᱾ ᱟᱹᱰᱤ ᱥᱟᱺᱜᱤᱧ ᱨᱮ ᱢᱮᱱᱟᱜᱼᱟ᱾ ᱠᱟᱭᱥᱮ ᱵᱟᱱᱟᱭᱮᱸᱜᱮ? ᱰᱨᱚᱭᱤᱝ ᱞᱤᱠᱷᱟ ᱦᱟᱭ᱾ ᱪᱚᱞᱚ ᱛᱚᱵᱮ ᱫᱟᱠᱟ ᱡᱚᱢ ᱞᱟᱜᱟᱜ ᱵᱟᱵᱟ ᱫᱚ ᱡᱚᱢ ᱞᱟᱜᱟᱜ᱾ ᱤᱧᱟᱹᱜ ᱵᱟᱨᱭᱟ ᱡᱟᱸᱜᱟ ᱢᱮᱱᱟᱜᱼᱟ, ᱯᱮᱭᱟ ᱡᱟᱸᱜᱟ ᱛᱮ ᱢᱮᱥᱤᱱ ᱞᱮ ᱪᱟᱞᱟᱣᱮᱫᱼᱟ᱾ हम दीदी है। ᱛᱚ ᱩᱴᱷᱟᱹᱣ ᱮᱱᱟ᱾ हम दीदी है। ᱫᱤᱫᱤ, ᱟᱨ ᱱᱚᱜᱼᱚᱭ ᱱᱚᱣᱟ ᱡᱟᱦᱟᱸ ᱢᱟᱭᱱᱟᱥ ᱵᱟᱹᱠᱤ ᱛᱟᱦᱮᱸ ᱠᱟᱱᱟ, ᱱᱚᱣᱟ ᱱᱤᱛᱚᱜ ᱠᱚᱢᱯᱞᱤᱴ ᱦᱩᱭᱩᱜᱼᱟ᱾ ᱟᱨ ᱛᱮᱦᱮᱧ ᱥᱚᱢᱚᱭ ᱧᱟᱢ ᱮᱱᱟ ᱚᱱᱟ ᱞᱟᱹᱜᱤᱫ᱾ ᱟᱨ ᱱᱩᱭ ᱰᱤᱥᱴᱟᱵᱤᱧ ᱠᱟᱱᱟ, ᱤᱧ ᱯᱩᱨᱟᱹ ᱤᱧ ᱪᱟᱞᱟᱜ ᱠᱟᱱᱟ, ᱟᱡ ᱦᱚᱸ ᱡᱟᱸᱜᱟ ᱚᱸᱰᱮ ᱮᱢ ᱠᱟᱜ ᱠᱟᱱᱟᱭ᱾ ᱞᱟᱜᱟᱭ ᱠᱟᱱᱟ, ᱵᱟᱭ ᱪᱟᱞᱟᱜ ᱠᱟᱱᱟ, ᱫᱩ ᱦᱟᱱᱛᱮ ᱪᱟᱞᱟᱜ ᱵᱟᱭ ᱥᱟᱦᱟᱜ ᱠᱟᱱᱟ᱾ ᱟᱨ ᱦᱩᱭᱱᱟ ᱟᱨ ᱠᱟᱹᱴᱤᱡ ᱫᱷᱟᱨᱟ, ᱱᱚᱣᱟ ᱥᱟᱭᱤᱰ ᱨᱮ ᱢᱮᱱᱟᱭ ᱠᱷᱟᱱ ᱦᱩᱭᱱᱟ, ᱟᱨ ᱥᱤᱞᱤᱯ ᱞᱟᱜᱟᱣ ᱠᱮᱫ ᱠᱷᱟᱱ ᱫᱚ ᱦᱩᱭᱱᱟ᱾ ᱫᱩ, ᱪᱟᱞᱟᱜ ᱢᱮ ᱫᱩ᱾ ᱫᱩ, ᱤᱧ ᱱᱚᱰᱮ ᱠᱟᱹᱢᱤ ᱦᱩᱭᱩᱜᱼᱟ᱾ ᱫᱩ, ᱪᱟᱞᱟᱜ ᱢᱮ ᱫᱩ᱾ ᱫᱩ, ᱜᱚᱨᱚᱢ ᱠᱟᱱᱟ ᱥᱮ ᱫᱩ? ᱟᱨ ᱯᱩᱨᱟᱹ ᱜᱚᱨᱚᱢᱟ ᱱᱚᱰᱮ᱾ ᱦᱳᱭ, ᱡᱤᱱ, ᱡᱤᱱ, ᱯᱩᱨᱟᱹ ᱡᱤᱱ᱾ ᱡᱚᱛᱚ ᱜᱚᱨᱚᱢᱟ ᱪᱮᱫ ᱦᱟᱸᱜ᱾ ᱟᱫᱚ ᱯᱷᱮᱱ ᱦᱚᱸ ᱵᱟᱹᱱᱩᱜᱼᱟ, ᱥᱤᱨᱯ ᱞᱟᱭᱤᱴ ᱢᱮᱱᱟᱜᱼᱟ᱾ ᱟᱨ ᱱᱚᱰᱮ ᱯᱩᱨᱟᱹ ᱥᱟᱢᱟᱱ ᱠᱚ ᱯᱮᱨᱮᱡ ᱟᱠᱟᱱᱟ ᱱᱚᱰᱮ᱾ ᱥᱴᱳᱨ ᱨᱩᱢ ᱞᱮᱠᱟ ᱯᱩᱨᱟᱹ ᱱᱚᱰᱮ ᱯᱮᱨᱮᱡ ᱟᱠᱟᱱᱟ᱾ ᱯᱩᱨᱟᱹ ᱜᱚᱨᱚᱢᱟ᱾ ᱤᱧ ᱵᱟᱹᱧ ᱢᱮᱱ ᱫᱟᱲᱮᱭᱟᱜ ᱠᱟᱱᱟ᱾ Store room. Store room. Store room. Store room, ᱮ ᱫᱮᱠᱷ, ᱥᱴᱳᱨ ᱨᱩᱢ ᱠᱟᱴᱟ᱾ ᱪᱚᱞᱚ, ᱡᱟᱹᱥᱛᱤ ᱵᱟᱝ ᱨᱚᱯᱚᱲ ᱞᱮᱜᱮ᱾ ᱦᱮᱞᱳ, ᱦᱮᱞᱳ, ᱦᱮᱞᱳ᱾ ᱦᱳᱭ, ᱱᱤᱛᱚᱜ ᱥᱠᱩᱞ ᱠᱷᱚᱱ ᱦᱮᱡ ᱮᱱᱟ, ᱥᱤᱫᱷᱟᱹ ᱱᱚᱰᱮ ᱡᱷᱟᱠᱟ ᱡᱷᱟᱹᱠᱤ ᱠᱟᱱ ᱜᱮᱭᱟ᱾ 3:30 ᱥᱟᱰᱮᱭᱮᱱᱟ? ᱦᱮᱸ? 3:30 ᱠᱚ ᱯᱟᱨᱚᱢᱮᱱᱟ᱾ ᱟᱨ ᱨᱮᱰᱤ ᱯᱚᱨᱮ ᱫᱚ ᱱᱤᱝᱠᱟᱹ ᱧᱮᱞᱚᱜ ᱠᱟᱱᱟ, ᱦᱮᱸ ᱥᱮ? ᱟᱨ ᱯᱩᱨᱟᱹ ᱠᱚᱢᱯᱞᱤᱴ ᱱᱟ ᱛᱤᱧ᱾ ᱯᱟᱸᱪ ᱚᱱ ᱦᱩᱭᱮᱱ ᱜᱮᱭᱟ ᱥᱮ, ᱟᱨ ᱱᱚᱜᱼᱚᱭ ᱛᱚᱨᱟ ᱯᱮᱭᱟ ᱱᱟᱜ ᱚᱰᱚᱠ ᱮᱱᱟ ᱥᱮ, ᱱᱚᱜᱼᱚᱭ ᱢᱤᱫᱴᱤᱡ ᱱᱩᱭ ᱟᱨ ᱚᱱᱟ ᱥᱮ, ᱟᱨ ᱱᱚᱣᱟ ᱢᱟ ᱥᱚᱴ ᱠᱟᱱᱟ ᱥᱮ᱾ ᱛᱚ ᱪᱚᱞᱚ, ᱛᱮᱦᱮᱧ ᱫᱚ ᱵᱷᱤᱰᱤᱭᱳ ᱵᱟᱹᱧ ᱢᱩᱪᱟᱹᱫᱮᱜᱼᱟ᱾ ᱪᱚᱞᱚ, ᱱᱤᱛᱚᱜ ᱤᱧᱟᱹᱜ ᱠᱟᱹᱢᱤ ᱦᱩᱭᱱᱟ, ᱛᱚ ᱤᱥᱤᱱ ᱵᱟᱥᱟᱝ ᱠᱟᱛᱮ ᱪᱟᱞᱟᱣ ᱦᱩᱭᱩᱜᱼᱟ᱾ ᱟᱨ ᱪᱮᱫ ᱠᱟᱛᱷᱟ ᱞᱟᱹᱭ ᱢᱟ ᱠᱟᱛᱷᱟ ᱦᱚᱸ ᱵᱟᱹᱧ ᱞᱟᱹᱭ ᱫᱟᱲᱮᱭᱟᱜ ᱠᱟᱱᱟ ᱥᱮ, ᱱᱚᱜᱼᱚᱭ ᱴᱟᱭᱤᱢ ᱱᱚᱰᱮ ᱳᱵᱷᱟᱨ ᱮᱱᱟ ᱛᱤᱧ᱾ ᱡᱚᱦᱟᱨ ᱜᱟᱛᱮ ᱠᱚ, ᱦᱮᱸ ᱥᱮ, ᱛᱮᱦᱮᱧ ᱥᱮᱛᱟᱜ ᱥᱮᱛᱟᱜ ᱟᱨ ᱦᱚᱞᱟᱱᱟᱜ ᱵᱷᱤᱰᱤᱭᱳ ᱵᱟᱹᱧ ᱢᱩᱪᱟᱹᱫ ᱟᱠᱟᱫ, ᱛᱚ ᱪᱚᱞᱚ ᱢᱮᱱ ᱛᱮᱦᱮᱧ ᱫᱚ ᱵᱷᱤᱰᱤᱭᱳᱧ ᱢᱩᱪᱟᱹᱫ ᱠᱟᱜᱼᱟ᱾ ᱟᱨ ᱡᱟᱦᱟᱸ ᱠᱟᱛᱷᱟ ᱛᱟᱦᱮᱸ ᱠᱟᱱᱟ ᱚᱱᱟ ᱜᱮ ᱵᱟᱹᱠᱤ ᱛᱟᱦᱮᱸ ᱠᱟᱱᱟ᱾ ᱟᱨ ᱦᱚᱞᱟ ᱢᱟ ᱵᱮᱥᱤ ᱧᱤᱫᱟᱹᱭᱮᱱ ᱜᱮ, ᱟᱹᱰᱤ ᱡᱳᱨ ᱜᱮ ᱵᱤᱞᱚᱢ ᱜᱚᱫ ᱮᱱᱟ᱾ ᱦᱮᱞᱳ ᱥᱮ᱾ ᱦᱮᱞᱳ ᱥᱮ᱾ ᱱᱚᱛᱮ ᱞᱮ ᱦᱮᱡ ᱟᱠᱟᱱᱟ ᱦᱮᱸ ᱥᱮ᱾ ᱱᱚᱛᱮ ᱞᱮ ᱦᱮᱡ ᱟᱠᱟᱱᱟ᱾ ᱪᱟᱸᱫᱚ ᱱᱚᱜᱼᱚᱭ ᱪᱟᱸᱫᱚ ᱱᱚᱜᱼᱚᱭ ᱛᱮᱦᱮᱧ ᱫᱟᱜ ᱜᱮ ᱪᱚ ᱱᱟᱯᱮ ᱨᱤᱢᱤᱞ ᱟᱠᱟᱫᱼᱟᱭ ᱥᱮ᱾ ᱟᱨ ᱡᱟᱦᱟᱸ ᱫᱩᱠ ᱨᱮᱱᱟᱜ ᱠᱟᱛᱷᱟ ᱢᱮᱱᱮᱧ, ᱟᱹᱰᱤ ᱫᱩᱠ ᱨᱮᱱᱟᱜ ᱠᱟᱛᱷᱟ ᱦᱳᱭ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱦᱮᱸ ᱥᱮ᱾ ᱪᱤᱠᱟᱹᱭᱟᱵᱚ ᱟᱵᱚ ᱢᱟᱹᱱᱢᱤ ᱡᱤᱵᱚᱱ ᱨᱮ ᱢᱤᱫ ᱫᱷᱟᱣ ᱜᱮᱵᱚᱱ ᱧᱟᱢᱟ ᱥᱮ ᱵᱟᱨ ᱫᱷᱟᱣ ᱵᱚᱱ ᱧᱟᱢᱟ, ᱢᱤᱫ ᱫᱷᱟᱣ ᱜᱮ ᱯᱟᱞᱮᱱ ᱵᱚᱱ ᱧᱟᱢᱟ ᱦᱮᱸ ᱥᱮ᱾ ᱟᱹᱰᱤ ᱫᱩᱠ ᱥᱩᱠ ᱢᱮᱱᱟᱜ ᱜᱮᱭᱟ ᱦᱮᱸ ᱥᱮ, ᱫᱩᱠ ᱢᱮᱱᱟᱜ ᱠᱷᱟᱱ ᱫᱚ ᱥᱩᱠ ᱦᱚᱸ ᱢᱮᱱᱟᱜᱼᱟ, ᱥᱩᱠ ᱢᱮᱱᱟᱜ ᱠᱷᱟᱱ ᱫᱚ ᱫᱩᱠ ᱦᱚᱸ ᱢᱮᱱᱟᱜ ᱜᱮᱭᱟ᱾ ᱟᱵᱚ ᱟᱨ ᱢᱟᱹᱱᱢᱤ ᱡᱤᱵᱚᱱ ᱠᱟᱱᱟ ᱵᱚᱱ, ᱟᱵᱚ ᱡᱚᱱᱛᱩ ᱦᱚᱸ ᱵᱟᱝ ᱠᱟᱱᱟ, ᱡᱚᱛᱚ ᱡᱤᱱᱤᱥ ᱜᱮ ᱟᱵᱚ ᱯᱟᱨᱚᱢ ᱠᱟᱛᱮ ᱪᱟᱞᱟᱜ ᱦᱩᱭᱩᱜᱼᱟ᱾ ᱱᱚᱜᱼᱚ ᱱᱚᱝᱠᱟ ᱡᱟᱭᱜᱟ ᱨᱮᱞᱮ ᱛᱟᱦᱮᱱᱟ, ᱢᱟᱲᱟᱝ ᱯᱟᱞᱮ ᱧᱮᱞ ᱟᱠᱟᱫ ᱜᱮᱭᱟ ᱯᱮ ᱥᱮ ᱪᱮᱫ ᱞᱮᱠᱟ ᱠᱤ ᱱᱚᱰᱮ ᱯᱟᱞᱮᱱ ᱥᱟᱛᱴᱤ ᱜᱟᱱ ᱚᱲᱟᱜ ᱢᱮᱱᱟᱜᱼᱟ ᱦᱮᱸ ᱥᱮ, ᱵᱮᱥᱤ ᱚᱲᱟᱜ ᱫᱚ ᱵᱟᱝ, ᱟᱞᱚ ᱥᱮ ᱵᱟᱹᱞᱩᱢ ᱤᱭᱟᱹᱭᱮᱜᱼᱟ, ᱵᱮᱥᱤ ᱚᱲᱟᱜ ᱠᱚᱫᱚ ᱵᱟᱹᱱᱩᱜ ᱟᱱᱟ᱾ ᱛᱚ ᱟᱞᱮ ᱮᱠᱞᱟ ᱜᱮ ᱱᱚᱰᱮ ᱢᱚᱛᱚ ᱥᱟᱱᱛᱟᱲ ᱢᱮᱱᱟᱜ ᱞᱮ, ᱡᱚᱛᱚ ᱮᱴᱟᱜ ᱡᱟᱹᱛᱤ ᱢᱮᱱᱟᱜ ᱠᱚᱣᱟ᱾ ᱛᱚ ᱟᱞᱜᱟ ᱜᱮᱞᱮ ᱵᱩᱡᱷᱟᱹᱣᱟ, ᱛᱚ ᱴᱷᱤᱠ ᱜᱮᱭᱟ ᱦᱮᱸ ᱥᱮ, ᱵᱮᱥ ᱜᱮ ᱵᱩᱡᱷᱟᱹᱜᱼᱟ, ᱩᱱᱟᱹᱜ ᱠᱷᱟᱨᱟᱯ ᱫᱚ ᱵᱟᱭ ᱵᱩᱡᱷᱟᱹᱜᱼᱟ ᱦᱮᱸ ᱥᱮ᱾ 2 ᱛᱟᱹᱨᱤᱠᱷ ᱦᱤᱞᱳᱜ ᱢᱤᱫᱴᱤᱡ, ᱵᱮᱥᱤ ᱫᱚ ᱵᱟᱭ ᱦᱟᱲᱟᱢᱟ ᱦᱮᱸ ᱥᱮ, ᱢᱮᱱ ᱞᱮᱠᱷᱟᱱ ᱫᱚ ᱢᱟᱨᱟᱝᱵᱟ ᱦᱤᱥᱟᱹᱵ ᱦᱮᱸ ᱥᱮ, 70 ᱥᱟᱞ ᱦᱚᱸ ᱯᱟᱞᱮᱱ ᱦᱩᱭ ᱟᱠᱟᱱᱟ ᱥᱮ ᱵᱟᱝᱟ? ᱦᱮᱸ, 70 ᱢᱮᱱᱟ, 60 ᱥᱟᱞ ᱦᱩᱭ ᱟᱠᱟᱱᱟ ᱥᱮ ᱵᱟᱝᱟ? 70 ᱥᱟᱞ, ᱦᱮᱸ᱾ ᱤᱱᱟᱹᱜ, ᱚᱱᱟ ᱟᱥᱯᱟᱥ ᱨᱮᱜᱮ ᱢᱮᱱᱟᱜᱼᱟ, 60-70 ᱤᱱᱟᱹ ᱵᱤᱪ ᱨᱮᱜᱮ ᱯᱟᱞᱮᱱ ᱦᱟᱸᱜ ᱢᱮᱱᱟᱭᱟ᱾ ᱛᱚ ᱩᱱᱤ ᱵᱚᱸᱜᱟ ᱛᱟᱞᱟ ᱟᱠᱟᱱᱟ᱾ ᱛᱚ ᱟᱹᱰᱤ ᱫᱩᱠ ᱨᱮᱱᱟᱜ ᱠᱷᱚᱵᱚᱨ ᱦᱩᱭᱱᱟ᱾ ᱟᱨ ᱚᱱᱟ ᱢᱟᱲᱟᱝ ᱢᱟᱹᱦᱱᱟᱹ ᱜᱮ ᱱᱚᱣᱟ ᱯᱟᱦᱴᱟ ᱨᱤᱱᱤᱡ ᱢᱤᱫᱴᱤᱡ ᱜᱚᱲᱚᱢ ᱵᱩᱲᱦᱤ ᱢᱮᱱᱛᱮ ᱫᱚ ᱯᱟᱞᱮᱱ ᱢᱤᱫᱴᱤᱡ ᱵᱞᱚᱜ ᱵᱷᱤᱰᱤᱭᱳ ᱨᱮ ᱩᱱᱤ ᱵᱩᱲᱦᱤ ᱢᱮᱱᱟᱭ ᱜᱮᱭᱟ ᱢᱟᱲᱟᱝ ᱵᱷᱤᱰᱤᱭᱳ ᱨᱮ᱾ ᱥᱮ ᱤᱧ ᱚᱱᱠᱟ ᱵᱞᱚᱜ ᱵᱟᱦᱨᱮ ᱜᱮ, ᱤᱧ ᱵᱮᱥᱤ ᱵᱟᱦᱨᱮ ᱠᱚᱨᱮ ᱵᱞᱚᱜ ᱜᱮ ᱵᱟᱹᱧ ᱠᱚᱨᱟᱣᱟ, ᱛᱚ ᱟᱹᱰᱤ ᱤᱭᱟᱹ ᱢᱟᱱᱮ ᱥᱮᱛᱟᱜ ᱥᱮᱛᱟᱜ ᱠᱚᱨᱮ ᱜᱮ ᱵᱟᱦᱨᱮ, ᱛᱚ ᱭᱟ ᱛᱚ ᱛᱟᱨᱟᱥ ᱟᱹᱭᱩᱵ ᱵᱮᱲᱟᱧ ᱠᱚᱨᱟᱣ ᱠᱷᱟᱱ ᱫᱚ᱾ ᱛᱚ ᱩᱱ ᱡᱚᱠᱷᱚᱡ ᱟᱡ ᱱᱚᱝᱠᱟ ᱤᱧ ᱵᱞᱚᱜ ᱤᱧ ᱠᱚᱨᱟᱣᱟ, ᱛᱚ ᱩᱱᱤ ᱦᱮᱡ ᱮᱱᱟ, ᱠᱟᱹᱴᱤᱡ ᱪᱩᱞᱩᱝ ᱠᱮᱯᱪᱟᱨ ᱟᱠᱟᱱᱟᱭ ᱩᱱᱤ ᱜᱚᱲᱚᱢ ᱵᱩᱲᱦᱤ ᱥᱟᱛᱮ, ᱩᱱᱤ ᱢᱟᱲᱟᱝ ᱢᱟᱹᱦᱱᱟᱹ ᱵᱚᱸᱜᱟ ᱛᱟᱞᱟᱭᱮᱱᱟ᱾ ᱟᱹᱰᱤ ᱫᱩᱠᱮᱢ ᱵᱩᱡᱷᱟᱹᱣᱟ ᱥᱮ᱾ ᱛᱚ ᱢᱟᱹᱦᱱᱟᱹ ᱠᱮ ᱢᱟᱹᱦᱱᱟᱹ᱾ ᱟᱨ ᱮᱴᱟᱜ ᱡᱩᱫᱤ ᱪᱮᱫ ᱮᱢ ᱢᱮᱱᱟ ᱜᱟᱛᱮ ᱠᱚ ᱦᱮᱸ ᱥᱮ, ᱩᱱᱠᱩ ᱠᱟᱹᱴᱤᱡ ᱩᱢᱮᱨ ᱫᱟᱨ ᱧᱚᱜ ᱞᱮᱱᱠᱷᱟᱱ ᱠᱟᱹᱴᱤᱡ ᱦᱟᱲᱟᱢ ᱵᱩᱲᱦᱤ ᱡᱚᱠᱷᱚᱡ ᱫᱚ ᱫᱚᱢᱮ ᱤᱭᱟᱹ ᱠᱚᱣᱟ ᱠᱚ, ᱥᱟᱹᱨᱤ ᱜᱮ ᱫᱚᱢᱮ ᱥᱟᱛᱟᱣ ᱠᱚᱣᱟ ᱠᱚ ᱦᱮᱸ ᱥᱮ᱾ ᱟᱨ ᱡᱟᱦᱟᱸᱭ ᱢᱚᱛᱞᱚᱵ ᱱᱚᱝᱠᱟ ᱢᱤᱰᱤᱞ ᱠᱞᱟᱥ ᱠᱚ ᱛᱟᱦᱮᱱᱟ ᱠᱚ ᱦᱮᱸ ᱥᱮ, ᱟᱨ ᱟᱭ ᱯᱷᱟᱭ ᱠᱚᱫᱚ ᱠᱟᱹᱴᱤᱡ ᱧᱮᱞ ᱧᱚᱜ ᱠᱚᱣᱟ ᱠᱚ, ᱟᱨ ᱵᱟᱠᱷᱟᱱ ᱱᱤᱭᱟᱹ ᱠᱚᱫᱚ ᱫᱚᱢᱮ ᱠᱚ ᱤᱭᱟᱹ ᱠᱚᱣᱟ᱾ ᱛᱚ ᱱᱮᱜᱼᱮ ᱱᱤᱝᱠᱟᱹ ᱥᱮ, ᱛᱚ ᱱᱚᱝᱠᱟ ᱫᱚ ᱵᱟᱝ ᱠᱚᱨᱟᱣ ᱫᱚᱨᱠᱟᱨ᱾ ᱟᱨ ᱱᱚᱣᱟ ᱡᱤᱱᱤᱥ ᱱᱤᱛᱚᱜ ᱟᱵᱚ ᱤᱭᱟᱹ ᱠᱚᱨᱮ ᱦᱚᱸ ᱧᱮᱞ ᱧᱟᱢᱚᱜ ᱠᱟᱱᱟ ᱥᱮ, ᱱᱚᱣᱟ ᱠᱚ ᱤᱧ ᱫᱚ ᱧᱮᱞ ᱟᱹᱜᱩ ᱠᱟᱜ ᱟᱹᱧ ᱥᱮ, ᱱᱚᱣᱟ ᱠᱚ ᱛᱚ ᱟᱹᱰᱤ ᱵᱮᱥ ᱤᱧ ᱫᱚ ᱧᱮᱞ ᱟᱹᱜᱩ ᱟᱹᱧ᱾ ᱪᱟᱹᱴᱤᱧ ᱠᱟᱱᱟ, ᱟᱞᱚ ᱥᱮ ᱪᱟᱹᱴᱤᱧᱟ, ᱪᱟᱹᱴᱤᱧ ᱠᱟᱱᱟ᱾ ᱛᱚ ᱧᱮᱞ ᱟᱹᱜᱩ ᱠᱟᱜ ᱟᱹᱧ ᱥᱮ, ᱱᱚᱜᱼᱚ ᱱᱚᱝᱠᱟ ᱟᱹᱰᱤ ᱵᱮᱥ ᱤᱧ ᱵᱩᱡᱷᱟᱹᱣᱟ ᱥᱮ᱾ ᱱᱚᱣᱟ ᱱᱮᱛᱟᱨ ᱱᱚᱝᱠᱟ ᱠᱚᱥᱴᱚ ᱠᱟᱱᱟ, ᱛᱚ ᱱᱚᱝᱠᱟ ᱫᱚ ᱵᱟᱝ ᱠᱚᱨᱟᱣ ᱫᱚᱨᱠᱟᱨ ᱦᱮᱸ ᱥᱮ᱾ ᱵᱟᱝ ᱠᱚᱨᱟᱣ᱾ ᱥᱮ ᱪᱤᱠᱟᱹᱛᱮ ᱩᱱᱤ ᱫᱚ, ᱪᱤᱠᱟᱹᱛᱮ ᱩᱱᱤ ᱫᱚ? ᱥᱮ ᱩᱱᱤ ᱫᱚ ᱦᱮᱸ ᱥᱮ ᱨᱚᱲ ᱜᱮᱭᱟ, ᱡᱟᱦᱟᱱᱟᱜ ᱵᱟᱝ ᱠᱩᱥᱤᱭᱟᱜ ᱦᱚᱸ ᱨᱚᱲ ᱜᱮᱭᱟ᱾ ᱟᱨ ᱯᱞᱟᱥ ᱠᱩᱥᱤᱜ ᱦᱚᱸ ᱨᱚᱲ ᱜᱮᱭᱟ᱾ ᱛᱚ ᱩᱱᱤ ᱟᱸᱡᱚᱢ ᱦᱩᱭᱩᱜᱼᱟ ᱦᱮᱸ ᱥᱮ, ᱩᱱᱤᱭᱟᱜ ᱫᱚ ᱵᱟᱹᱲᱤᱡᱟᱜ ᱦᱚᱸ ᱭᱟ ᱛᱚ ᱵᱮᱥᱟᱜ ᱦᱚᱸ ᱟᱢ ᱚᱠᱟ ᱞᱮᱠᱟ ᱢᱟᱱᱮ ᱢᱤᱫᱴᱤᱡ ᱞᱩᱛᱩᱨ ᱛᱮ ᱟᱸᱡᱚᱢ, ᱢᱤᱫᱴᱤᱡ ᱞᱩᱛᱩᱨ ᱛᱮ ᱚᱰᱚᱠ ᱜᱤᱰᱤ ᱠᱟᱜ ᱢᱮ ᱥᱮ᱾ ᱛᱚ ᱩᱱᱤ ᱫᱚ ᱥᱩᱡᱽ ᱵᱩᱡᱽ ᱩᱱᱟᱹᱜ ᱵᱟᱭ ᱛᱟᱦᱮᱱᱟ ᱦᱮᱸ ᱥᱮ᱾ ᱢᱮᱱᱠᱷᱟᱱ ᱢᱤᱫᱴᱟᱝ ᱩᱢᱟᱹᱨ ᱦᱩᱭ ᱞᱮᱱᱠᱷᱟᱱ ᱫᱚ ᱛᱟᱭᱚᱢ ᱚᱱᱛᱮ ᱫᱚ ᱩᱱᱤ ᱫᱚ ᱜᱤᱫᱽᱨᱟᱹ ᱞᱮᱠᱟ, ᱟᱠᱚᱣᱟᱜ ᱦᱚᱸ ᱜᱤᱫᱽᱨᱟᱹ ᱞᱮᱠᱟ ᱛᱟᱠᱚ ᱦᱩᱭᱩᱜᱼᱟ ᱦᱮᱸ ᱥᱮ᱾ ᱜᱤᱫᱽᱨᱟᱹ ᱞᱮᱠᱟ ᱥᱩᱡᱽ ᱵᱩᱡᱽ ᱚᱱᱠᱟ ᱵᱟᱝ ᱠᱟᱛᱮ, ᱟᱨ ᱛᱚ ᱩᱱᱠᱩᱣᱟᱜ ᱠᱟᱛᱷᱟ ᱠᱚ ᱢᱟᱱᱟᱣ ᱵᱟᱛᱟᱣ ᱦᱩᱭᱩᱜᱼᱟ᱾ ᱛᱚ ᱩᱱᱠᱩ ᱠᱟᱛᱷᱟ ᱠᱚ ᱵᱟᱝ ᱠᱟᱛᱮ ᱪᱤᱠᱟᱹᱛᱮ ᱟᱵᱚ ᱦᱚᱸ ᱱᱤᱛᱚᱜ ᱱᱟᱦᱟᱜ ᱜᱤᱫᱽᱨᱟᱹ ᱢᱮᱱᱟᱜ ᱵᱚᱱᱟ ᱭᱟ ᱥᱮ, ᱱᱤᱛᱚᱜ ᱡᱟᱦᱟᱸ ᱥᱮ ᱟᱵᱚ ᱦᱚᱸ ᱚᱱᱟ ᱤᱭᱟᱹ ᱨᱮ ᱦᱟᱸᱜ ᱵᱚᱱ ᱪᱟᱞᱟᱜ ᱜᱮᱭᱟ ᱥᱮ, ᱚᱱᱟ ᱞᱟᱭᱤᱱ ᱨᱮ, ᱚᱱᱟ ᱫᱤᱱ ᱟᱵᱚ ᱦᱚᱸ ᱧᱮᱞ ᱦᱩᱭ ᱟᱵᱚᱱ ᱜᱮᱭᱟ᱾ ᱛᱚ ᱚᱱᱟ ᱵᱟᱹᱲᱤᱡ ᱵᱟᱝ ᱠᱚᱨᱟᱣ ᱫᱚᱨᱠᱟᱨ ᱦᱮᱸ ᱥᱮ, ᱱᱚᱣᱟ ᱡᱤᱱᱤᱥ ᱠᱚᱫᱚ᱾ ᱟᱨ ᱠᱤᱪᱷᱩ ᱠᱤᱪᱷᱩ ᱚᱱᱟ ᱡᱤᱱᱤᱥ ᱵᱟᱠᱚ ᱩᱭᱦᱟᱹᱨ ᱫᱟᱲᱮᱭᱟᱜᱼᱟ ᱛᱟᱭᱱᱚᱢ ᱛᱮ ᱦᱮᱸ ᱥᱮ, ᱱᱚᱣᱟ ᱡᱤᱱᱤᱥ ᱱᱚᱝᱠᱟ ᱠᱚᱨᱟᱣ ᱜᱮᱭᱟ ᱠᱚ᱾ ᱟᱨ ᱪᱮᱫ ᱵᱚᱱ ᱢᱮᱱ ᱫᱟᱲᱮᱭᱟᱜᱼᱟ, ᱩᱭᱦᱟᱹᱨ, ᱚᱱᱟ ᱫᱚ ᱩᱭᱦᱟᱹᱨ ᱪᱮᱛᱟᱱ, ᱡᱟᱦᱟᱸᱭ ᱩᱭᱦᱟᱹᱨ ᱠᱷᱟᱱ ᱫᱚ ᱱᱟᱯᱟᱭ ᱜᱮ᱾ ᱟᱨ ᱠᱤᱪᱷᱩ ᱠᱤᱪᱷᱩ ᱠᱚ ᱚᱱᱠᱟ ᱢᱮᱱᱟᱜ ᱠᱚᱜᱮᱭᱟ ᱥᱮ᱾ ᱟᱨ ᱴᱷᱤᱠ ᱜᱮᱭᱟ, ᱤᱱᱠᱟᱹ ᱠᱟᱛᱷᱟ ᱠᱚ ᱛᱟᱦᱮᱸ ᱠᱟᱱᱟ, ᱵᱷᱤᱰᱤᱭᱳ ᱟᱹᱰᱤ ᱡᱳᱨ ᱡᱤᱞᱤᱧᱚᱜ ᱠᱟᱱᱟ᱾ ᱟᱨ ᱛᱚᱵᱮ ᱱᱟᱯᱟᱭ ᱠᱚ, ᱟᱨ ᱢᱮᱱᱟᱹᱧ ᱦᱟᱲᱟᱢ ᱵᱩᱰᱷᱤ ᱠᱚ ᱱᱟᱯᱟᱭ ᱛᱮᱜᱮ ᱵᱚᱱ ᱫᱚᱦᱚ ᱠᱚᱢᱟ ᱦᱮᱸ ᱥᱮ᱾ ᱩᱱᱠᱩ ᱪᱮᱫ ᱫᱩᱠ ᱦᱟᱨᱠᱮᱛ ᱠᱚ ᱟᱞᱚ ᱵᱚᱱ ᱮᱢᱟ ᱠᱚᱢᱟ ᱦᱮᱸ ᱥᱮ᱾ ᱟᱨ ᱞᱟᱭᱤᱠ ᱛᱟᱵᱚ᱾ ᱟᱨ ᱱᱮᱜᱼᱮ ᱱᱤᱝᱠᱟᱹ ᱜᱮ ᱛᱟᱦᱮᱸ ᱠᱟᱱᱟ ᱦᱮᱸ ᱥᱮ᱾ ᱛᱚ ᱴᱷᱤᱠ ᱜᱮᱭᱟ, ᱵᱷᱤᱰᱤᱭᱳ ᱟᱹᱰᱤ ᱡᱳᱨ ᱡᱤᱞᱤᱧᱚᱜ ᱠᱟᱱᱟ ᱜᱟᱛᱮ ᱠᱚ᱾ ᱱᱤᱛᱚᱜ ᱪᱚᱞᱚ, ᱛᱚ ᱵᱨᱟᱥ ᱵᱟᱲᱟ ᱦᱩᱭᱩᱜᱼᱟ, ᱱᱟᱥᱛᱟ ᱵᱟᱲᱟ ᱦᱩᱭᱩᱜᱼᱟ, ᱟᱨ ᱡᱚᱢ ᱵᱟᱲᱟ ᱛᱮᱦᱮᱧᱟᱜ ᱵᱷᱤᱰᱤᱭᱳ ᱠᱚᱫᱚ ᱢᱟᱲᱟᱝ ᱥᱮᱫ ᱵᱟᱹᱧ ᱤᱫᱤᱭᱟ, ᱟᱹᱰᱤ ᱡᱳᱨ ᱡᱤᱞᱤᱧᱚᱜ ᱠᱟᱱᱟ᱾